ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱤᱧ ᱜᱮ ᱡᱚᱭᱥᱮᱱ ᱴᱩᱰᱩ᱾ ᱜᱟᱛᱮ ᱠᱚ, ᱛᱷᱟᱢᱵᱱᱮᱞ ᱨᱮᱯᱮ ᱧᱮᱞ ᱟᱠᱟᱫ ᱛᱟᱵᱚᱱ ᱜᱮᱭᱟ ᱫᱩᱢᱠᱟ ᱡᱮᱞᱟ᱾ ᱦᱳᱭ ᱜᱟᱛᱮ ᱠᱚ, ᱫᱩᱢᱠᱟ ᱡᱮᱞᱟ ᱤᱫᱤ ᱠᱟᱛᱮ ᱜᱮ ᱛᱮᱦᱮᱧ ᱫᱚ ᱠᱷᱟᱴᱚ ᱢᱟᱪᱷᱟᱛᱮ ᱠᱟᱛᱷᱟᱧ ᱞᱟᱹᱭ ᱟᱵᱚᱱᱟ ᱟᱵᱚ ᱠᱚ ᱛᱟᱞᱟᱨᱮ᱾ ᱡᱟᱦᱟᱸᱭ ᱠᱚᱯᱮ ᱵᱟᱰᱟᱭ ᱛᱟᱵᱚᱱᱟ, ᱩᱱᱠᱩ ᱠᱚ ᱞᱟᱹᱜᱤᱫ ᱛᱮᱢᱟ ᱟᱹᱰᱤ ᱱᱟᱯᱟᱭ ᱜᱮ, ᱟᱨ ᱡᱟᱦᱟᱸᱭ ᱵᱟᱝ ᱯᱮ ᱵᱟᱰᱟᱭ ᱛᱟᱵᱚᱱᱟ, ᱩᱱᱠᱩ ᱠᱚ ᱞᱟᱹᱜᱤᱫ ᱛᱮᱫᱚ ᱟᱹᱰᱤ ᱡᱟᱹᱨᱩᱲ ᱜᱮ᱾ ᱛᱚᱵᱮ ᱜᱟᱛᱮ ᱠᱚ, ᱚᱠᱛᱮ ᱵᱟᱝ ᱵᱤᱞᱚᱢ ᱠᱟᱛᱮ ᱫᱮᱞᱟ ᱞᱟᱦᱟ ᱥᱮᱫ ᱵᱚᱱ ᱧᱮᱞ ᱥᱟᱸᱜᱮᱭ ᱢᱟ᱾ ᱫᱩᱢᱠᱟ ᱡᱮᱞᱟ ᱫᱚ ᱡᱷᱟᱲᱠᱷᱚᱸᱰ ᱯᱚᱱᱚᱛ ᱨᱮᱭᱟᱜ ᱩᱯᱚ ᱨᱟᱡᱽᱫᱷᱟᱱᱤ ᱠᱟᱱᱟ, ᱥᱟᱶᱛᱮ ᱥᱟᱱᱛᱷᱟᱞ ᱯᱟᱨᱜᱟᱱᱟ ᱯᱚᱨᱚᱢᱚᱱᱰᱚᱞ ᱨᱮᱭᱟᱜ ᱢᱩᱠᱷᱭᱟᱞᱚᱭ ᱦᱚᱸ ᱠᱟᱱᱟ᱾ ᱫᱩᱢᱠᱟ ᱡᱮᱞᱟ ᱢᱩᱫᱽᱨᱮ 10 ᱜᱚᱴᱟᱝ ᱯᱨᱚᱠᱷᱚᱸᱰ ᱢᱮᱱᱟᱜᱼᱟ᱾ ᱫᱩᱢᱠᱟ, ᱜᱳᱯᱤᱠᱟᱱᱫᱚᱨ, ᱡᱟᱢᱟ, ᱡᱚᱨᱢᱟᱱᱰᱤ, ᱠᱟᱴᱷᱤᱠᱩᱲ, ᱢᱟᱥᱞᱤᱭᱟ, ᱨᱟᱢᱜᱚᱲ, ᱨᱟᱱᱮᱥᱣᱚᱨ, ᱥᱤᱠᱟᱨᱤᱯᱟᱲᱟ, ᱥᱚᱨᱳᱭᱦᱟᱴ᱾ ᱟᱨ ᱯᱩᱞᱤᱥ ᱛᱷᱟᱱᱟ ᱫᱚ 14 ᱜᱚᱴᱟᱝ ᱢᱮᱱᱟᱜᱼᱟ᱾ ᱜᱨᱟᱢ ᱯᱚᱧᱪᱟᱭᱮᱛ ᱨᱮᱭᱟᱜ ᱥᱚᱝᱠᱷᱟ ᱫᱚ 206 ᱜᱚᱴᱟᱝ ᱢᱮᱱᱟᱜᱼᱟ᱾ ᱴᱳᱴᱟᱞ ᱟᱹᱛᱩ ᱨᱮᱭᱟᱜ ᱥᱚᱝᱠᱷᱟ ᱫᱚ 2925 ᱜᱚᱴᱟᱝ᱾ ᱱᱤᱭᱟᱹ ᱡᱮᱞᱟ ᱢᱩᱫᱽᱨᱮ ᱥᱩᱢᱩᱝ ᱢᱤᱫ ᱜᱚᱴᱟᱝ ᱜᱮ ᱞᱳᱠᱥᱚᱵᱷᱟ ᱱᱤᱨᱵᱟᱪᱚᱱ ᱪᱷᱮᱛᱨᱚ ᱫᱚ ᱢᱮᱱᱟᱜᱼᱟ, ᱚᱱᱟ ᱫᱚ ᱫᱩᱢᱠᱟ ᱠᱟᱱᱟ᱾ ᱟᱨ ᱯᱩᱱ ᱜᱚᱴᱟᱝ ᱵᱤᱫᱷᱟᱱ ᱥᱚᱵᱷᱟ ᱪᱷᱮᱛᱨᱚ ᱢᱮᱱᱟᱜᱼᱟ, ᱫᱩᱢᱠᱟ, ᱥᱤᱠᱟᱨᱤᱯᱟᱲᱟ, ᱡᱚᱨᱢᱟᱱᱰᱤ, ᱡᱟᱢᱟ᱾ ᱳᱣᱥᱚᱛ ᱥᱟᱠᱷᱚᱨᱚᱛᱟ ᱫᱚ 61.02%, ᱠᱚᱲᱟ ᱠᱚᱣᱟᱜ ᱥᱟᱠᱷᱚᱨᱚᱛᱟ 72.96%, ᱠᱩᱲᱤ ᱠᱚᱣᱟᱜ ᱥᱟᱠᱷᱚᱨᱚᱛᱟ 48.82%᱾ ᱱᱚᱣᱟ ᱮᱞᱟᱠᱟ ᱫᱚ ᱟᱹᱫᱤᱵᱟᱹᱥᱤ ᱢᱩᱫᱽᱨᱮ ᱡᱟᱹᱥᱛᱤ ᱠᱟᱭᱛᱮ ᱥᱟᱱᱛᱷᱟᱞ ᱟᱹᱫᱤᱵᱟᱹᱥᱤ ᱜᱮ ᱢᱮᱱᱟᱜ ᱠᱚᱣᱟ ᱟᱨ ᱥᱟᱶᱛᱮ ᱯᱟᱦᱟᱲᱤᱭᱟ ᱜᱷᱟᱴᱣᱟᱨ ᱡᱟᱹᱛᱤ ᱢᱮᱱᱟᱜ ᱠᱚᱣᱟ᱾ ᱥᱟᱱᱛᱟᱞ ᱠᱚᱣᱟᱜ ᱥᱚᱝᱠᱷᱟ ᱡᱟᱹᱥᱛᱤ ᱠᱟᱨᱚᱱ ᱛᱮ ᱯᱚᱨᱚᱢᱚᱱᱰᱚᱞ ᱨᱮᱭᱟᱜ ᱧᱩᱛᱩᱢ ᱫᱚ ᱥᱟᱱᱛᱷᱟᱞ ᱯᱟᱨᱜᱟᱱᱟ ᱠᱚ ᱫᱚᱦᱚ ᱟᱠᱟᱫᱟ᱾ 2000 ᱥᱮᱨᱢᱟ ᱨᱮ ᱫᱩᱢᱠᱟ ᱡᱷᱟᱲᱠᱷᱚᱸᱰ ᱯᱚᱱᱚᱛ ᱨᱮᱭᱟᱜ ᱩᱯᱚ ᱨᱟᱡᱽᱫᱷᱟᱱᱤ ᱠᱚ ᱵᱮᱱᱟᱣ ᱟᱠᱟᱫᱟ᱾ 1855 ᱥᱮᱨᱢᱟ ᱨᱮ ᱥᱟᱱᱛᱷᱟᱞ ᱦᱩᱞ ᱦᱩᱭ ᱞᱮᱱᱟ᱾ ᱤᱱᱟᱹ ᱯᱚᱨ ᱵᱷᱟᱜᱚᱞᱯᱩᱨ ᱠᱷᱚᱱ ᱚᱪᱚᱜ ᱠᱟᱛᱮ ᱫᱩᱢᱠᱟ ᱦᱚᱱᱚᱛ ᱠᱚ ᱵᱮᱱᱟᱣ ᱞᱮᱫᱟ᱾ ᱚᱠᱛᱮ ᱯᱚᱞᱚᱢ ᱥᱟᱶ ᱥᱟᱶᱛᱮ ᱥᱮᱫᱟᱭ ᱫᱩᱢᱠᱟ ᱦᱚᱱᱚᱛ ᱟᱨ ᱵᱟᱝ ᱫᱩᱢᱠᱟ ᱡᱮᱞᱟ ᱫᱚ ᱢᱚᱬᱮ ᱜᱚᱴᱟᱝ ᱡᱮᱞᱟ ᱨᱮᱠᱚ ᱦᱟᱹᱴᱤᱧ ᱠᱮᱫᱟ᱾ ᱜᱳᱰᱰᱟ, ᱫᱮᱣᱜᱷᱚᱨ, ᱥᱟᱦᱮᱵᱽᱜᱚᱸᱡᱽ, ᱡᱟᱢᱛᱟᱲᱟ ᱟᱨ ᱯᱟᱹᱠᱩᱲ ᱡᱮᱞᱟ ᱨᱮ᱾ ᱫᱩᱢᱠᱟ ᱫᱚ ᱫᱩᱢᱠᱟ ᱠᱷᱚᱱ 10 ᱠᱤᱞᱳᱢᱤᱴᱟᱨ ᱥᱟᱺᱜᱤᱧ ᱨᱮ ᱠᱩᱢᱲᱟᱵᱟᱫᱽ ᱟᱹᱛᱩ ᱧᱩᱛᱩᱢ ᱢᱮᱱᱟᱜᱼᱟ, ᱡᱟᱦᱟᱸ ᱫᱚ ᱯᱩᱨᱟᱹᱯᱩᱨᱤ ᱵᱤᱨ ᱵᱩᱨᱩ ᱜᱟᱰᱟ ᱱᱟᱹᱲᱤ ᱛᱮ ᱥᱚᱦᱟᱱ ᱟᱠᱟᱱᱟ᱾ ᱢᱤᱫ ᱞᱟᱹᱴᱩ ᱨᱟᱡᱽᱢᱚᱦᱚᱞ ᱟᱨ ᱞᱟᱹᱴᱩ ᱞᱟᱹᱴᱩ ᱩᱞ ᱫᱟᱨᱮ ᱢᱮᱱᱟᱜᱼᱟ᱾ ᱚᱱᱟ ᱟᱹᱛᱩ ᱨᱮ ᱥᱤᱨᱡᱚᱱ ᱨᱮᱭᱟᱝ ᱦᱟᱦᱟᱲᱟ ᱢᱚᱱᱮ ᱡᱤᱣᱤ ᱢᱩᱦᱤᱛ ᱞᱮᱠᱟᱱ ᱟᱹᱛᱩ ᱫᱤᱥᱚᱢ, ᱡᱟᱦᱟᱸ ᱫᱚ ᱥᱟᱺᱜᱤᱧ ᱥᱟᱺᱜᱤᱧ ᱠᱷᱚᱱ ᱡᱤᱣᱤ ᱡᱩᱲᱟᱹᱥᱤ ᱧᱮᱞ ᱡᱚᱝ ᱠᱚ ᱦᱤᱡᱩᱜᱼᱟ᱾ ᱨᱮᱭᱟᱲ ᱫᱤᱱ ᱚᱠᱛᱮ ᱱᱟᱣᱟ ᱥᱮᱨᱢᱟ ᱯᱤᱠᱱᱤᱠ ᱞᱟᱜᱟᱱ ᱛᱮ ᱟᱹᱰᱤ ᱱᱟᱯᱟᱭ ᱱᱤᱨᱟᱹᱲ ᱡᱚᱜᱷᱚ ᱦᱚᱸ ᱠᱟᱱᱟ᱾ ᱦᱚᱲ ᱠᱚᱣᱟᱝ ᱥᱚᱝᱥᱠᱨᱤᱛᱤ᱾ ᱵᱟᱡᱟᱨ ᱠᱚᱨᱮ ᱫᱚ ᱡᱚᱛᱚ ᱞᱮᱠᱟᱱ ᱡᱟᱹᱛᱤ ᱫᱷᱚᱨᱚᱢ ᱨᱮᱱ ᱦᱚᱲ ᱜᱮ ᱢᱮᱱᱟᱜ ᱠᱚᱣᱟ, ᱢᱮᱱᱠᱷᱟᱱ ᱟᱹᱛᱩ ᱫᱤᱥᱚᱢ ᱠᱚᱨᱮ ᱫᱚ ᱰᱷᱮᱨ ᱠᱟᱭᱛᱮ ᱟᱹᱫᱤᱵᱟᱹᱥᱤ ᱜᱮ ᱢᱮᱱᱟᱜ ᱠᱚᱣᱟ᱾ ᱟᱨ ᱟᱹᱫᱤᱵᱟᱹᱥᱤ ᱠᱚᱨᱮᱱ ᱵᱚᱸᱜᱟ ᱵᱩᱨᱩ ᱫᱚ ᱥᱤᱧ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱜᱚᱸᱥᱟᱭ ᱟᱭᱳ, ᱮᱢᱟᱱ ᱮᱢᱟᱱ ᱵᱚᱸᱜᱟ ᱵᱩᱨᱩ ᱠᱚ ᱯᱩᱡᱟᱹ ᱟᱠᱚᱣᱟ᱾ ᱟᱹᱫᱤᱵᱟᱹᱥᱤ ᱠᱚᱣᱟᱝ ᱯᱚᱨᱚᱵᱽ᱾ ᱨᱟᱥ ᱯᱚᱨᱚᱵᱽ, ᱥᱚᱦᱨᱟᱭ ᱯᱚᱨᱚᱵᱽ, ᱥᱟᱠᱨᱟᱛ ᱯᱚᱨᱚᱵᱽ, ᱵᱟᱦᱟ ᱵᱚᱸᱜᱟ, ᱮᱢᱟᱱ ᱮᱢᱟᱱ ᱯᱚᱨᱚᱵᱽ ᱠᱚ ᱢᱟᱱᱟᱣᱟ ᱟᱹᱫᱤᱵᱟᱹᱥᱤ ᱠᱚᱫᱚ᱾ ᱧᱮᱞ ᱡᱚᱝ ᱡᱟᱣᱨᱟᱜ ᱞᱮᱠᱟᱱ ᱡᱟᱭᱜᱟ ᱫᱚ ᱦᱩᱭᱩᱜ ᱠᱟᱱᱟ ᱵᱟᱥᱠᱤᱱᱟᱛᱷ ᱢᱚᱱᱫᱤᱨ, ᱢᱟᱞᱩᱴᱤ ᱢᱚᱱᱫᱤᱨ, ᱢᱟᱥᱟᱱᱡᱳᱨ ᱰᱮᱢ, ᱮᱢᱟᱱ ᱮᱢᱟᱱ᱾ ᱵᱟᱥᱠᱤᱱᱟᱛᱷ ᱢᱚᱱᱫᱤᱨ ᱫᱚ ᱫᱩᱢᱠᱟ ᱠᱷᱚᱱ 25 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱱᱚᱸᱰᱮ ᱫᱚ ᱡᱟᱣ ᱥᱮᱨᱢᱟ ᱜᱮ ᱥᱟᱱ ᱵᱚᱸᱜᱟ ᱟᱹᱛᱩ ᱫᱤᱥᱚᱢ ᱨᱮᱱ ᱥᱤᱣ ᱵᱷᱚᱠᱛᱚ ᱠᱚ ᱦᱤᱡᱩᱜᱼᱟ ᱜᱟᱝᱜᱟ ᱫᱟᱜ ᱫᱩᱞ᱾ ᱢᱟᱥᱟᱱᱡᱳᱨ ᱰᱮᱢ ᱟᱨ ᱵᱟᱝ ᱠᱟᱱᱟᱫᱟ ᱰᱮᱢ ᱫᱩᱢᱠᱟ ᱠᱷᱚᱱᱟᱝ 25 ᱠᱤᱞᱳᱢᱤᱴᱟᱨ ᱥᱟᱺᱜᱤᱧ ᱫᱟᱹᱠᱷᱤᱱ ᱱᱟᱠᱷᱟ ᱨᱮ ᱵᱟᱥᱟ ᱢᱮᱱᱟᱜᱼᱟ᱾ ᱡᱚᱛᱚ ᱥᱮᱱ ᱠᱷᱚᱱ ᱜᱮ ᱵᱤᱨ ᱵᱩᱨᱩ ᱫᱟᱨᱮ ᱱᱟᱹᱲᱤ ᱛᱮ ᱥᱟᱡᱟᱣ ᱟᱠᱟᱱᱟ ᱟᱨ ᱟᱹᱰᱤ ᱱᱟᱯᱟᱭ ᱪᱚᱨᱚᱠ ᱧᱮᱞ ᱡᱚᱝ᱾ ᱢᱟᱞᱚᱴᱤ ᱢᱚᱱᱫᱤᱨ ᱡᱷᱟᱲᱠᱷᱚᱸᱰ ᱨᱮᱭᱟᱝ ᱫᱩᱢᱠᱟ ᱡᱤᱞᱟ ᱨᱮ ᱵᱟᱥᱟᱣ ᱟᱠᱟᱱᱟ᱾ ᱠᱟᱹᱴᱤᱡ ᱢᱟᱪᱷᱟ ᱟᱹᱛᱩ ᱠᱟᱱ ᱜᱮᱭᱟ᱾ ᱱᱚᱸᱰᱮᱱᱟᱜ ᱢᱚᱱᱫᱤᱨ ᱫᱚ ᱱᱚᱣᱟ ᱟᱹᱛᱩ ᱧᱩᱛᱩᱢ ᱛᱮᱜᱮ ᱵᱟᱰᱟᱭᱚᱜᱼᱟ᱾ ᱱᱚᱣᱟ ᱫᱚ ᱫᱩᱢᱠᱟ ᱠᱷᱚᱱ 55 ᱠᱤᱞᱳᱢᱤᱴᱟᱨ ᱥᱟᱺᱜᱤᱧ ᱨᱮ ᱵᱟᱥᱟ ᱢᱮᱱᱟᱜᱼᱟ᱾ ᱱᱤᱛ ᱫᱚ ᱥᱤᱠᱪᱷᱟ ᱨᱮᱭᱟᱝ ᱠᱟᱹᱢᱤ ᱦᱚᱨᱟ ᱥᱮ ᱥᱤᱠᱪᱷᱟ ᱥᱚᱝᱥᱛᱷᱟᱱ᱾ ᱫᱩᱢᱠᱟ ᱨᱮ ᱟᱹᱰᱤ ᱜᱟᱱ ᱥᱤᱠᱪᱟ ᱥᱚᱝᱥᱛᱷᱟᱱ ᱢᱮᱱᱟᱜᱼᱟ, ᱢᱮᱱᱠᱷᱟᱱ ᱱᱚᱝᱠᱟᱱ ᱥᱤᱠᱪᱟ ᱥᱚᱝᱥᱛᱷᱟᱱ ᱵᱟᱹᱱᱩᱜᱼᱟ ᱡᱟᱦᱟᱸ ᱫᱚ ᱫᱤᱥᱚᱢ ᱡᱟᱠᱟᱛ ᱨᱮ ᱵᱟᱰᱟᱭᱚᱜᱼᱟ ᱢᱮᱱᱛᱮ᱾ ᱱᱚᱰᱮ ᱤᱝᱨᱮᱡᱽ ᱫᱟᱨᱟᱭ ᱛᱮ ᱵᱮᱱᱟᱣ ᱟᱠᱟᱱ ᱡᱤᱞᱟ ᱥᱠᱩᱞ ᱟᱨ 1954 ᱨᱮ ᱵᱮᱱᱟᱣ ᱟᱠᱟᱱ ᱥᱟᱱᱛᱷᱟᱞ ᱯᱟᱨᱜᱟᱱᱟ ᱠᱚᱞᱮᱡᱽ, SP college, ᱱᱚᱝᱠᱟ ᱞᱮᱠᱟ ᱟᱹᱰᱤ ᱜᱟᱱ ᱥᱤᱠᱪᱷᱟ ᱥᱚᱝᱥᱛᱷᱟᱱ, ᱡᱮᱞᱮᱠᱟ SP college, ANI college, SP ᱢᱚᱦᱤᱞᱟ ᱠᱚᱞᱮᱡᱽ, B.Ed college, Sidhu Kanhu ᱵᱤᱥᱥᱚᱵᱤᱫᱽᱫᱟᱞᱚᱭ ᱫᱩᱢᱠᱟ, ᱤᱧᱡᱤᱱᱤᱭᱟᱨ ᱠᱚᱞᱮᱡᱽ, ᱨᱟᱡᱽᱠᱤᱭᱚ ᱯᱚᱞᱤᱴᱮᱠᱱᱤᱠ, ᱢᱚᱦᱤᱞᱟ polytechnic, ITI, medical college, decent children school, ᱮᱢᱟᱱ ᱮᱢᱟᱱ᱾ ᱛᱚᱵᱮ ᱜᱟᱛᱮ ᱠᱚ, ᱛᱮᱦᱮᱧ ᱫᱚ ᱱᱤᱝᱠᱟ ᱜᱮ᱾ ᱢᱟ ᱮᱱᱠᱷᱟᱱ ᱫᱚᱦᱲᱟ ᱵᱷᱤᱰᱤᱭᱳ ᱨᱮ ᱟᱨᱵᱚᱱ ᱧᱟᱯᱟᱢᱟ᱾ ᱡᱚᱛᱚ ᱠᱚ ᱡᱚᱦᱟᱨ᱾